बीसीएल मैनेजमेंट ग्रामीणों पर अत्याचार करना बंद करो। बीसीएल मैनेजमेंट हमें डराना बंद करो। बीसीएल मैनेजमेंट हमें डराना बंद करो। जान नहीं देंगे। जमी जगह जिद करिए जिंदाबाद। बीसीएल मैनेजमेंट तुम्हारी मनमानी नहीं चलेगी। बीसीएल मैनेजमेंट और पुलिस प्रशासन हमारे साथ अत्याचार करना बंद करो। बीसीएल मैनेजमेंट हमको डराना बंद करो। बीसीएल मैनेजमेंट हमें डराना बंद करो। ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱨᱟᱡᱽᱢᱚᱦᱚᱞ ᱠᱳᱞ ᱯᱚᱨᱤᱡᱳᱡᱚᱱᱟ ᱞᱟᱞᱢᱟᱴᱤᱭᱟ ᱟᱣᱛᱟ ᱨᱮ ᱢᱮᱱᱟᱜ ᱛᱟᱞᱡᱷᱟᱨᱤ, ᱯᱟᱦᱟᱲᱯᱩᱨ, ᱦᱚᱨᱨᱟᱠᱷᱟ ᱮᱢᱟᱱ ᱟᱛᱳ ᱨᱮᱱ ᱟᱹᱰᱤ ᱥᱟᱸᱜᱮ ᱦᱚᱲ ᱛᱮᱦᱮᱧ ᱵᱷᱮᱨᱮᱱᱰᱟ ᱯᱷᱩᱴᱵᱚᱞ ᱰᱟᱹᱦᱤ ᱨᱮ ᱢᱤᱫ ᱫᱩᱯᱲᱩᱵ ᱨᱮᱠᱚ ᱥᱮᱞᱮᱫ ᱞᱮᱱᱟ᱾ ᱵᱷᱮᱨᱮᱱᱰᱟ ᱜᱨᱟᱢ ᱯᱨᱚᱫᱷᱟᱱ ᱛᱟᱞᱟᱢᱚᱭ ᱦᱮᱢᱵᱨᱚᱢᱟᱜ ᱟᱹᱭᱩᱨ ᱛᱮ ᱚᱱᱟ ᱫᱩᱯᱲᱩᱵ ᱨᱮ ᱥᱟᱱᱟᱢ ᱠᱚᱛᱮ ᱠᱚ ᱜᱚᱴᱟ ᱠᱮᱫᱟ ᱡᱮ ᱡᱟᱦᱟᱸ ᱛᱤᱱᱟᱹᱜ ᱜᱚᱱᱚᱝ ᱛᱮᱦᱚᱸ ᱪᱟᱥ ᱡᱩᱢᱤ ᱤᱥᱤᱮᱞ ᱠᱳᱢᱯᱟᱱᱤ ᱴᱷᱮᱱ ᱵᱟᱠᱚ ᱮᱢᱟ᱾ ᱚᱱᱟ ᱫᱩᱯᱲᱩᱵ ᱨᱮ ᱱᱚᱣᱟ ᱦᱚᱸᱠᱚ ᱜᱚᱴᱟ ᱠᱮᱫᱟ ᱡᱮ ᱫᱟᱨᱟᱭ ᱠᱟᱱ 11 ᱮᱯᱨᱤᱞ ᱵᱷᱮᱨᱮᱱᱰᱟ ᱟᱛᱳ ᱨᱮ ᱵᱤᱨ ᱵᱟᱱᱴᱟ ᱦᱩᱞᱜᱟᱹᱨᱤᱭᱟᱹ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱠᱚ ᱵᱟᱹᱭᱥᱟᱹᱣᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱭ ᱵᱷᱮᱡᱟ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱨ ᱚᱱᱟ ᱤᱭᱟᱹᱛᱮ ᱵᱚᱛᱚᱨᱚᱜ ᱨᱮᱭᱟᱜ, ᱜᱷᱟᱵᱽᱨᱟᱣ ᱨᱮᱭᱟᱜ ᱠᱳᱭ ᱫᱤᱠᱠᱟᱛ ᱵᱟᱝ ᱠᱟᱱᱟ᱾ ᱟᱨ ᱡᱟᱵ ᱛᱟᱠ ᱢᱮᱱᱮᱡᱽᱢᱮᱱᱴ ᱮ ᱛᱟᱦᱮᱱᱟ, ᱛᱟᱵ ᱛᱟᱠ ᱛᱟᱨᱟ ᱛᱟᱨᱟ ᱠᱟ ᱠᱷᱮᱞ ᱩᱱᱤ ᱫᱚᱭ ᱪᱟᱞᱟᱣᱟ᱾ ᱟᱫᱚ ᱚᱱᱟ ᱤᱭᱟᱹᱛᱮ ᱟᱵᱚᱣᱟᱜ ᱜᱨᱟᱢ ᱥᱟᱵᱷᱟ ᱵᱚᱱ ᱠᱮᱴᱮᱡᱟ, ᱟᱨ ᱜᱨᱟᱢ ᱥᱟᱵᱷᱟ ᱫᱚ ᱱᱩᱱᱟᱹᱜ ᱠᱮᱴᱮᱡ ᱵᱚᱱ ᱠᱮᱴᱮᱡᱟ ᱡᱮ ᱦᱟᱨ ᱟᱛᱳ ᱠᱷᱚᱡ ᱟᱵᱚᱣᱟᱜ ᱜᱨᱟᱢ ᱥᱟᱵᱷᱟ ᱵᱚᱱ ᱠᱚᱢᱯᱞᱤᱴᱟ᱾ ᱟᱨ ᱠᱚᱢᱯᱞᱤᱴ ᱠᱟᱛᱮ ᱡᱚ ᱟᱞᱮᱭᱟᱜ ᱚᱠᱟ ᱨᱩᱲᱦᱤ ᱵᱮᱵᱚᱥᱛᱷᱟ ᱢᱮᱱᱟᱜᱼᱟ, ᱟᱞᱮᱭᱟᱜ ᱜᱨᱟᱢ ᱥᱟᱵᱷᱟ ᱵᱮᱵᱚᱥᱛᱷᱟ ᱢᱮᱱᱟᱜᱼᱟ, ᱟᱞᱮᱭᱟᱜ ᱦᱟᱭ ᱠᱳᱨᱴ ᱟᱨ ᱥᱩᱯᱨᱤᱢ ᱠᱳᱨᱴ ᱫᱚ ᱟᱞᱮᱭᱟᱜ ᱟᱛᱳ ᱨᱮᱜᱮ ᱢᱮᱱᱟᱜᱼᱟ᱾ ᱟᱫᱚ ᱚᱱᱟ ᱤᱭᱟᱹᱛᱮ ᱟᱨ ᱱᱚᱣᱟ ᱠᱚ ᱪᱤᱠᱟ ᱠᱟᱛᱮ ᱟᱨ ᱦᱟᱨ ᱡᱟᱭᱜᱟ ᱨᱮ ᱟᱨ ᱦᱟᱨ ᱵᱤᱵᱷᱟᱜᱽ ᱨᱮᱵᱚᱱ ᱮᱢᱟ ᱠᱚᱣᱟ ᱡᱮ ᱵᱮᱵᱚᱥᱛᱷᱟ ᱢᱮᱱᱟᱜ, ᱟᱞᱮᱭᱟᱜ ᱵᱮᱵᱚᱥᱛᱷᱟ ᱞᱟᱹᱜᱤᱫ ᱞᱮ ᱪᱟᱞᱟᱣ ᱵᱟᱱᱟᱣᱟ᱾ ᱪᱮᱫᱟᱜ ᱮᱱᱛᱮᱫ ᱟᱞᱮᱭᱟᱜ ᱵᱮᱵᱚᱥᱛᱷᱟ ᱨᱮᱫᱚ ᱦᱟᱭ ᱠᱳᱨᱴ ᱟᱨ ᱥᱩᱯᱨᱤᱢ ᱠᱳᱨᱴ ᱫᱚ ᱟᱞᱮ ᱴᱷᱮᱡ ᱜᱮ ᱢᱮᱱᱟᱜᱼᱟ᱾ ᱚᱱᱟ ᱛᱮᱜᱮ ᱟᱞᱮ ᱚᱠᱟ ᱠᱳᱨᱴ ᱨᱮᱱᱟᱜ ᱚᱠᱟ ᱥᱤᱟᱨᱯᱤᱥᱤ ᱭᱟ ᱟᱭᱯᱤᱥᱤ, ᱚᱱᱟ ᱫᱚ ᱟᱞᱮ ᱴᱷᱮᱡ ᱫᱚ ᱵᱟᱭ ᱠᱟᱹᱢᱤᱭᱟ᱾ ᱟᱨ ᱱᱚᱣᱟ ᱵᱟᱵᱚᱱ ᱠᱮᱴᱮᱡ ᱮᱫ ᱠᱟᱱ ᱠᱷᱟᱡ ᱩᱱᱠᱩ ᱫᱚ ᱪᱮᱫ ᱠᱚ ᱪᱤᱠᱟᱹᱭᱟ? ᱪᱮᱫ ᱪᱚᱢ ᱨᱚᱲ ᱧᱟᱯᱟᱢ ᱮᱱᱟ, ᱟᱢ ᱴᱷᱮᱡ ᱥᱤᱥᱩ ᱞᱮᱠᱟᱭ ᱦᱮᱡ ᱮᱱᱟ, ᱟᱢ ᱫᱚᱭ ᱠᱮᱥᱟᱜ ᱢᱮᱭᱟ᱾ ᱫᱩᱲᱩᱵ ᱟᱠᱟᱱ, ᱱᱚᱣᱟ ᱫᱩᱲᱩᱵ ᱫᱚ ᱡᱚᱛᱚ ᱵᱚᱱ ᱵᱩᱡᱷᱟᱹᱣᱮᱫ ᱠᱟᱱ ᱜᱮᱭᱟ ᱯᱟᱥᱮᱡ, ᱵᱷᱮᱨᱮᱱᱰᱟ, ᱯᱟᱦᱟᱲᱯᱩᱨ, ᱛᱟᱞᱡᱷᱟᱹᱨᱤ, ᱵᱟᱹᱵᱩᱯᱩᱨ, ᱫᱚᱨᱢᱟ, ᱦᱟᱹᱨᱟᱠᱷᱟ ᱠᱚᱨᱮᱱ ᱦᱚᱲ ᱵᱚᱱ, ᱜᱚᱜᱚ ᱛᱟᱠᱚ, ᱵᱟᱵᱟ ᱛᱟᱠᱚ ᱟᱨ ᱵᱚᱭᱦᱟ ᱠᱚ, ᱢᱤᱥᱨᱟ ᱠᱚ ᱡᱚᱛᱚ ᱵᱚᱱ ᱥᱚᱦᱚᱨ ᱥᱮᱴᱮᱨ ᱠᱟᱱᱟ᱾ ᱟᱨ ᱛᱮᱦᱮᱧᱟᱜ ᱵᱟᱹᱭᱴᱷᱟᱹᱠ ᱫᱚ ᱚᱠᱟ ᱪᱟᱞᱟᱜ ᱠᱟᱱ, ᱱᱚᱣᱟ ᱫᱚ ᱟᱵᱚᱣᱟᱜ ᱱᱚᱣᱟ ᱚᱠᱟ ᱫᱚ ᱪᱟᱞᱟᱣᱮᱱ ᱥᱟᱞ 30 ᱡᱩᱱ 2021 ᱨᱮ ᱟᱵᱚ ᱚᱠᱟ ᱫᱚ ᱟᱞᱮ ᱛᱟᱞᱡᱷᱟᱨᱤ ᱢᱟᱣᱡᱟ ᱨᱮ ᱠᱷᱟᱫᱟᱱ ᱥᱟᱭᱤᱰ ᱨᱮ ᱚᱠᱟ ᱵᱟᱹᱭᱴᱷᱟᱹᱠ ᱵᱚᱱ ᱦᱩᱭ ᱞᱮᱫ, ᱚᱸᱰᱮ ᱜᱮᱵᱚᱱ ᱢᱮᱱ ᱟᱠᱟᱫᱟ ᱠᱤ ᱟᱵᱚ ᱫᱚ ᱵᱷᱮᱨᱮᱱᱰᱟ ᱨᱮ ᱥᱤᱫᱩ ᱠᱟᱹᱱᱦᱩ ᱢᱩᱨᱛᱤ ᱵᱚᱱ ᱵᱮᱨᱮᱫ ᱠᱤᱱᱟ᱾ ᱟᱨ ᱚᱱᱟ ᱠᱟᱹᱢᱤ ᱦᱚᱨᱟ ᱜᱮ ᱛᱮᱦᱮᱧ ᱞᱟᱦᱟ ᱥᱮᱫ ᱵᱚᱱ ᱥᱟᱯᱲᱟᱣ ᱮᱫᱟ᱾ ᱚᱱᱟ ᱞᱟᱹᱜᱤᱫ ᱵᱤᱥᱮᱥ ᱫᱚ ᱛᱮᱦᱮᱧ ᱱᱚᱰᱮ ᱵᱚᱱ ᱡᱟᱨᱣᱟ ᱟᱠᱟᱱᱟ ᱱᱚᱣᱟ ᱵᱷᱮᱨᱮᱱᱰᱟ ᱴᱟᱺᱰᱤ ᱢᱚᱭᱫᱟᱱ ᱨᱮ᱾ ᱟᱨ ᱱᱚᱣᱟ ᱵᱤᱥᱮᱥ ᱜᱮᱵᱚᱱ ᱜᱟᱞᱢᱟᱨᱟᱣ ᱠᱮᱫᱟ᱾ ᱟᱨ ᱥᱮ ᱥᱟᱶᱛᱮ ᱱᱚᱣᱟ ᱟᱵᱚ ᱚᱠᱟ ᱫᱚ ᱡᱟᱭᱜᱟ ᱡᱩᱢᱤ ᱵᱟᱧᱪᱟᱣ ᱞᱟᱹᱜᱤᱫ ᱛᱮ ᱟᱵᱚᱨᱮᱱ ᱛᱟᱞᱡᱷᱟᱹᱨᱤ ᱨᱮᱱ ᱢᱟᱱᱩᱭᱮᱞ ᱦᱟᱸᱥᱫᱟ ᱚᱠᱟ ᱫᱚᱭ ᱱᱮᱛᱨᱤᱛᱵᱚᱭᱮᱫ ᱛᱟᱵᱚᱱ, ᱡᱚᱛᱚ ᱦᱚᱲ ᱛᱮᱵᱚᱱ ᱱᱮᱛᱨᱤᱛᱵᱚᱭᱮᱫ ᱠᱟᱱᱟ᱾ ᱟᱨ ᱩᱱᱤ ᱫᱚ ᱡᱷᱩᱴᱟ ᱢᱩᱠᱫᱚᱢᱟ ᱨᱮᱠᱚ ᱯᱷᱟᱸᱥᱟᱣ ᱠᱟᱫᱮᱭᱟ᱾ ᱟᱨ ᱯᱩᱞᱤᱥ ᱯᱨᱚᱥᱟᱥᱚᱱ 8 ᱛᱟᱹᱨᱤᱠᱷ, ᱢᱚᱛᱞᱚᱵ 8 ᱯᱷᱮᱵᱽᱨᱩᱣᱟᱨᱤ 2022 ᱦᱤᱞᱳᱜ ᱩᱱᱠᱩ ᱫᱚ ᱯᱩᱞᱤᱥ ᱯᱨᱚᱥᱟᱥᱚᱱ ᱦᱮᱡ ᱠᱟᱛᱮ ᱩᱱᱠᱩ ᱫᱚ ᱩᱱᱤᱭᱟᱜ ᱚᱲᱟᱜ ᱨᱮ ᱤᱥᱛᱤᱦᱟᱨ ᱠᱚ ᱪᱤᱯᱠᱟᱣ ᱦᱚᱴᱚ ᱠᱟᱫᱟ᱾ ᱟᱫᱚ ᱚᱱᱟᱛᱮ ᱚᱱᱟ ᱵᱟᱵᱚᱛ ᱨᱮᱜᱮ ᱛᱮᱦᱮᱧ ᱫᱚ ᱵᱚᱱ ᱜᱟᱞᱢᱟᱨᱟᱣ ᱠᱮᱫᱟ, ᱜᱟᱞᱢᱟᱨᱟᱣ ᱪᱟᱞᱟᱜ ᱠᱟᱱᱟ᱾ ᱟᱫᱚ ᱱᱩᱭ ᱢᱟᱱᱩᱭᱮᱞ ᱦᱟᱸᱥᱫᱟ, ᱱᱩᱭ ᱚᱠᱟ ᱞᱮᱠᱟᱛᱮ ᱱᱩᱭ ᱟᱵᱚ ᱱᱚᱣᱟ ᱡᱟᱭᱜᱟ ᱡᱩᱢᱤ ᱞᱟᱹᱜᱤᱫ ᱱᱮᱛᱨᱤᱛᱵᱚᱭᱮᱫ ᱠᱟᱱ, ᱛᱮᱦᱮᱧ ᱡᱷᱩᱴᱟ ᱢᱩᱠᱫᱚᱢᱟ ᱨᱮᱠᱚ ᱯᱷᱟᱸᱥᱟᱣ ᱠᱟᱫᱮ, ᱠᱮᱥ ᱨᱮᱠᱚ ᱯᱷᱟᱸᱥᱟᱣ ᱠᱟᱫᱮ, ᱚᱱᱟ ᱚᱠᱟ ᱞᱮᱠᱟ ᱛᱮᱵᱚᱱ ᱛᱤᱸᱜᱩ ᱫᱟᱨᱟᱢᱟ, ᱱᱚᱣᱟ ᱨᱮᱭᱟᱜ ᱵᱤᱥᱮᱥ ᱵᱚᱱ ᱪᱟᱨᱪᱟᱭᱟ᱾ ᱟᱨ ᱚᱱᱟ ᱨᱮᱭᱟᱜ ᱜᱚᱛᱤᱵᱤᱫᱷᱤ ᱚᱠᱟ ᱥᱮᱫ ᱵᱚᱱ ᱞᱟᱦᱟᱭᱟ, ᱪᱮᱫ ᱞᱮᱠᱟᱭᱟᱵᱚᱱ, ᱱᱚᱣᱟ ᱨᱮᱜᱮ ᱵᱤᱥᱮᱥ ᱜᱟᱞᱢᱟᱨᱟᱣ ᱫᱚ ᱪᱟᱞᱟᱜ ᱠᱟᱱᱟ ᱛᱮᱦᱮᱧ ᱫᱚ᱾ एवं ग्रामीणों लोग, हम लोग उपस्थित हुए हैं और यहाँ हम लोगों ने पिछली 30 जून 2021 को हम लोगों ने सिद्धो कान्हू मूर्ति का निर्माण कार्य के लिए हम लोग घोषणा कर चुके थे और उसी मूर्ति निर्माण को लेकर के हम आज विशेष बैठक और चर्चा चल रही है, इसलिए मसले के ऊपर आज बातचीत हो रही है। साथ में ईसीएल और पुलिस प्रशासन द्वारा ग्राम तलझारी के मानुएल हंसदा को झूठी मुकदमा पर उसको फंसाया गया है और उसी बात को देखते हुए हम लोगों ने मानुएल हांसदा को किस तरह से उसको इस केस से बरी मिलेगा, इसके बारे में हम लोग गहन चर्चा कर रहे हैं। और शायद सभी लोग हम लोग जानते हैं कि हम लोग ये भेरंडा, तालझारी, बाबूपुर, ये जितने हम लोग का जो बोआरी प्रखंड, ये अनुसूचित क्षेत्र है और यहाँ हम लोगों का नॉन जुडिशरी सिस्टम है। और हम लोग इस जुडिशरी सिस्टम को हम लोग नॉन जुडिशरी ग्राम सभा के माध्यम से हम लोग उसको चैलेंज करना चाह रहे हैं, हम लोग करेंगे, ताकि इस केस से इसको निजात मिल सके। इस बिंदु पर हम लोग बात कर रहे हैं। और हम लोगों ने यह आज की बैठक में यह भी निर्णय लिया कि सिदो कान्हू का स्थापना हम लोग 11 अप्रैल 2022 को ग्राम भेरंडा रोड किनारे हम लोग उसकी स्थापना, मूर्ति का स्थापना करेंगे। ᱟᱪᱪᱷᱟ᱾